for IMLS, VU material, MA in Santali, semester second, course paper number 204, and for CBSE, CBCS classes, Santal culture, Bakhen, prepared by Dr. Ratan Hembrom. ᱛᱮᱦᱮᱧ ᱫᱚ ᱟᱹᱥᱟᱹᱲᱤᱭᱟᱹ ᱵᱚᱸᱜᱟ ᱡᱚᱦᱚᱜ ᱚᱠᱟ ᱞᱮᱠᱟ ᱠᱚ ᱵᱟᱠᱷᱮᱬᱟ, ᱚᱱᱟ ᱵᱟᱠᱷᱮᱬ ᱵᱟᱵᱚᱫ ᱵᱚᱱ ᱵᱟᱰᱟᱭ ᱞᱮᱜᱮ᱾ ᱟᱹᱥᱟᱹᱲᱤᱭᱟᱹ ᱨᱮᱫᱚ ᱪᱟᱥ ᱠᱟᱹᱢᱤ ᱮᱦᱚᱵᱚᱜᱼᱟ᱾ ᱠᱟᱛᱷᱟᱡ ᱨᱚᱦᱚᱭᱟᱠᱚ, ᱠᱟᱲᱦᱟᱱᱟᱠᱚ, ᱤᱱᱟᱹ ᱛᱟᱭᱚᱢ ᱫᱚᱠᱚ ᱦᱮᱲᱦᱮᱫᱟᱠᱚ, ᱟᱨᱚ ᱠᱚ ᱜᱟᱹᱪᱷᱭᱟᱹᱣᱟ, ᱵᱤᱧ ᱠᱤᱫᱤᱧ ᱠᱚ ᱟᱞᱚ ᱠᱚ ᱧᱟᱢᱚᱜ ᱢᱟ, ᱥᱮ ᱡᱟᱜᱮ ᱠᱩᱰᱤ ᱛᱮ, ᱱᱟᱦᱮᱞ ᱛᱮ ᱦᱟᱸᱰᱮ ᱱᱟᱰᱮ ᱵᱟᱡᱟᱣ ᱞᱮᱱᱠᱷᱟᱱ ᱚᱱᱟ ᱠᱚᱦᱚᱸ ᱟᱞᱚ ᱵᱤᱞᱤ ᱥᱮᱭᱟᱜ ᱢᱟ, ᱚᱱᱟ ᱞᱟᱹᱜᱤᱫ ᱟᱹᱥᱟᱹᱲᱤᱭᱟᱹ ᱵᱚᱸᱜᱟ ᱵᱚᱱ ᱵᱚᱸᱜᱟᱭᱟ᱾ ᱡᱟᱦᱮᱨ ᱨᱮᱱᱟᱜ ᱢᱤᱫ ᱯᱟᱦᱴᱟ ᱨᱮ, ᱡᱟᱦᱮᱨ ᱛᱷᱟᱱ ᱨᱮᱫᱚ ᱵᱟᱝᱜᱮ᱾ ᱟᱫᱚ ᱩᱱ ᱡᱚᱦᱚᱜ ᱚᱠᱟ ᱞᱮᱠᱟ ᱠᱚ ᱵᱟᱠᱷᱮᱬ ᱛᱟᱵᱚᱱᱟ, ᱚᱱᱟᱜᱮ ᱱᱟᱦᱟᱜ ᱢᱟ ᱵᱚᱱ ᱵᱟᱰᱟᱭ ᱞᱮᱜᱮ᱾ ᱡᱚᱦᱟᱨ ᱜᱚᱸᱥᱟᱭ ᱢᱟᱨᱟᱝ ᱵᱩᱨᱩ, ᱱᱮ ᱮᱱᱫᱚ ᱟᱹᱥᱟᱹᱲᱤᱭᱟᱹ ᱧᱩᱛᱩᱢ ᱛᱮ ᱵᱟᱞᱮ ᱥᱤᱢ ᱵᱟᱞᱮ ᱠᱷᱚᱫᱮ ᱞᱮ ᱮᱢᱟᱢ ᱠᱟᱱ, ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱟᱢ᱾ ᱫᱮ ᱮᱱᱫᱚ ᱡᱟᱨᱜᱮ ᱫᱟᱜ ᱡᱟᱹᱲᱤ ᱫᱟᱜ ᱠᱚ ᱦᱚᱭ ᱟᱹᱜᱩ ᱪᱟᱯᱮ ᱟᱹᱜᱩᱭᱟᱢ, ᱵᱟᱹᱫᱽ ᱠᱚ ᱵᱟᱹᱭᱦᱟᱹᱲ ᱠᱚ ᱞᱟᱞᱮ ᱠᱚ ᱪᱟᱯᱮ ᱠᱟᱜ ᱟᱢ᱾ ᱨᱚᱜᱽ ᱠᱚ, ᱨᱚᱦᱚᱫ ᱠᱚ, ᱤᱨᱤᱡ ᱠᱚ, ᱤᱵᱤᱡ ᱠᱚ, ᱞᱟᱹᱭᱦᱟᱹ ᱠᱚ, ᱯᱟᱹᱸᱰᱨᱤ ᱠᱚ, ᱟᱹᱨᱩᱵ ᱜᱤᱰᱤ, ᱟᱹᱛᱩ ᱜᱤᱰᱤ ᱠᱟᱠᱚᱣᱟ᱾ ᱦᱮᱞᱮᱱᱟᱞᱮ, ᱦᱮᱲᱦᱮᱫ ᱟᱞᱮ, ᱩᱫᱩᱢᱟᱞᱮ, ᱥᱩᱫᱩᱢᱟᱞᱮ, ᱪᱟᱨᱮᱡᱟᱞᱮ, ᱛᱟᱥᱟᱫᱟᱞᱮ, ᱛᱚᱵᱮ ᱠᱷᱟᱱ ᱵᱤᱧ ᱠᱚ, ᱠᱤᱫᱤᱧ ᱠᱚ ᱛᱮᱱ ᱠᱟᱠᱚ ᱞᱮᱱ ᱠᱟᱠᱚᱣᱟᱢ᱾ ᱢᱤᱦᱩ ᱠᱚ, ᱢᱮᱨᱚᱢ ᱠᱚ ᱡᱚᱢᱟᱠᱚ, ᱟᱹᱛᱤᱧᱟᱠᱚ, ᱠᱟᱹᱱᱦᱟᱹᱭ ᱫᱚ, ᱢᱟᱹᱱᱦᱟᱹᱭ ᱫᱚ, ᱪᱟᱨᱦᱮ ᱠᱟᱜ, ᱥᱟᱨᱦᱮ ᱠᱟᱜ, ᱦᱮᱸᱫᱮ ᱠᱚ ᱦᱟᱹᱨᱭᱟᱹᱲ ᱠᱚᱜ ᱢᱟ᱾ ᱦᱮᱞᱮᱱ ᱨᱮ, ᱛᱟᱦᱮᱱ ᱨᱮ, ᱱᱟᱭ ᱜᱮ, ᱱᱟᱯᱟᱭ ᱜᱮ, ᱥᱟᱨ ᱠᱟᱜ, ᱥᱟᱹᱜᱩᱱ ᱠᱟᱜ ᱢᱟ᱾ ᱡᱤᱣᱤ ᱨᱮ, ᱦᱚᱲᱢᱚ ᱨᱮ ᱱᱟᱣᱟ ᱫᱟᱲᱮ, ᱱᱟᱣᱟ ᱨᱟᱹᱥᱠᱟᱹ ᱪᱚᱦᱚᱞ ᱠᱟᱜ, ᱵᱚᱦᱚᱞ ᱠᱟᱜ ᱟᱢ ᱜᱚᱸᱥᱟᱭ᱾ ᱢᱟ ᱡᱚᱦᱟᱨ᱾